ᱟᱵᱚᱣᱟᱜ ᱥᱟᱱᱛᱟᱲᱤ ᱯᱟᱹᱨᱥᱤ ᱫᱚ ᱢᱤᱫ ᱡᱚᱠᱷᱚᱡ ᱫᱚ ᱮᱠᱮᱱ ᱢᱚᱪᱟ ᱨᱮ ᱛᱟᱦᱮᱸ ᱠᱟᱱᱟ, ᱵᱟᱲᱟᱭ ᱜᱮᱭᱟᱵᱚᱱ᱾ ᱚᱱᱟᱜᱮ ᱡᱚᱠᱷᱚᱱ ᱚᱞᱵᱤᱞ ᱨᱮ ᱦᱮᱡ ᱮᱱᱟ, ᱚᱱᱟ ᱤᱫᱤ ᱠᱟᱛᱮ ᱦᱚᱸᱵᱚᱱ ᱨᱮᱯᱮᱡ ᱟᱠᱟᱱᱟ, ᱱᱤᱛ ᱦᱚᱸᱵᱚᱱ ᱨᱮᱯᱮᱡ ᱠᱟᱱ ᱜᱮᱭᱟ, ᱪᱮᱫ ᱛᱮᱵᱚᱱ ᱚᱞᱟ? ᱛᱚᱵᱮ ᱟᱹᱰᱤ ᱫᱩᱠ ᱤᱧ ᱧᱟᱢ ᱞᱮᱫᱟ, ᱚᱱᱟ ᱫᱚ ᱫᱤᱥᱚᱢ ᱦᱚᱲ ᱥᱟᱢᱟᱝ ᱫᱚ ᱵᱟᱹᱧ ᱞᱟᱹᱭᱟ᱾ ᱢᱤᱫᱴᱟᱝ ᱠᱟᱛᱷᱟ ᱜᱮ ᱞᱟᱹᱭ ᱞᱮᱫᱟᱭ, ᱩᱠᱩ ᱩᱠᱩ ᱜᱤᱧ ᱞᱟᱹᱭ ᱟᱯᱮ ᱠᱟᱱᱟ, ᱡᱮ ᱥᱤᱫᱩ ᱠᱟᱹᱱᱦᱩ ᱫᱚ ᱟᱞᱮ ᱫᱚ ᱱᱮᱥᱱᱟᱞ ᱞᱤᱰᱟᱨ ᱮ ᱢᱚᱱᱮ, ᱢᱮᱱᱠᱷᱟᱱ ᱛᱤᱞᱠᱟᱹ ᱢᱟᱹᱡᱷᱤ ᱫᱚ ᱦᱩᱭᱩᱜ ᱠᱟᱱᱟᱭ ᱠᱟᱞᱯᱚᱱᱤᱠ ᱢᱤᱫᱴᱟᱝ ᱪᱚᱨᱤᱛᱨᱚ᱾ ᱱᱚᱜᱼᱚᱭ ᱱᱚᱣᱟ ᱨᱮᱜᱮ ᱤᱧ ᱫᱚ ᱫᱚᱢᱮ ᱫᱩᱠᱠᱷᱚᱧ ᱧᱟᱢ ᱞᱮᱫᱟ᱾ ᱱᱤᱭᱟᱹ ᱛᱟᱭᱚᱢ ᱠᱷᱚᱱ ᱫᱚ ᱡᱟ ᱵᱚᱱ ᱚᱞᱟ, ᱡᱚᱛᱚ ᱜᱮ ᱪᱤᱠᱤ ᱛᱮᱵᱚᱱ ᱚᱞᱟ᱾ ᱟᱹᱰᱤ ᱦᱚᱲ ᱜᱮᱠᱚ ᱥᱟᱦᱟᱭᱮᱱᱟ, ᱡᱟᱦᱟᱸᱭ ᱠᱚ ᱪᱤᱠᱤ ᱩᱱᱟᱹᱜ ᱵᱟᱠᱚ ᱥᱟᱯᱳᱨᱴᱟ, ᱥᱟᱦᱟᱭᱮᱱᱟ ᱠᱚ, ᱨᱟᱹᱯᱩᱫ ᱮᱱᱟ᱾ ᱪᱮᱛᱟᱱ ᱨᱮᱫᱚ ᱵᱟᱝ ᱧᱮᱞᱚᱜ ᱠᱟᱱ ᱨᱮᱦᱚᱸ ᱨᱟᱹᱯᱩᱫ ᱮᱱᱟ᱾ ᱟᱪᱪᱷᱟ, ᱚᱱᱟ ᱛᱟᱭᱚᱢ ᱥᱤᱨᱯᱟᱹ ᱦᱮᱡ ᱮᱱ ᱠᱷᱟᱱ, ᱥᱤᱨᱯᱟᱹ ᱡᱟᱦᱟᱸᱭ ᱠᱚᱠᱚ ᱧᱟᱢ ᱮᱫᱟ, ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱡᱟᱦᱟᱸᱭ ᱵᱟᱠᱚ ᱧᱟᱢ ᱮᱫᱟ, ᱩᱱᱠᱩ ᱫᱚ ᱟᱫᱚ ᱩᱥᱟᱹᱫ ᱠᱟᱛᱮ ᱠᱚ ᱢᱤᱫ ᱠᱚᱪᱟ ᱨᱮᱠᱚ ᱫᱩᱲᱩᱵ᱾ ᱠᱷᱟᱹᱞᱤ ᱚᱞ ᱜᱤᱰᱤ ᱠᱟᱜ ᱫᱚ ᱵᱟᱝ, ᱚᱱᱟ ᱵᱷᱤᱛᱨᱤ ᱨᱮ ᱱᱚᱝᱠᱟᱱ ᱡᱤᱱᱤᱥ ᱛᱟᱦᱮᱱ ᱢᱟ ᱡᱮ ᱫᱷᱟᱹᱨᱛᱤ ᱨᱮᱱ ᱦᱚᱲ ᱦᱚᱭ ᱦᱟᱛᱟᱝ, ᱵᱟᱝᱠᱷᱟᱱ ᱚᱱᱛᱚᱨ ᱨᱮ ᱵᱷᱤᱡᱟᱹᱣ ᱟᱠᱚ ᱢᱟ᱾ ᱟᱵᱚᱨᱮᱱ ᱫᱚ ᱡᱟᱦᱟᱸᱭ ᱠᱚᱜᱮ ᱚᱱᱚᱞᱤᱭᱟᱹ ᱤᱧ ᱵᱟᱲᱟᱭᱟᱹᱧ, ᱰᱷᱮᱨ ᱜᱟᱱ ᱜᱮ ᱪᱟᱹᱠᱨᱤ ᱦᱚᱲ ᱠᱟᱱᱟ ᱠᱚ᱾ ᱟᱫᱚ ᱩᱱᱤ ᱫᱚ ᱥᱚᱨᱠᱟᱨ ᱵᱤᱨᱩᱫᱷ ᱫᱚ ᱚᱦᱚᱭ ᱚᱞ ᱠᱮᱭᱟ᱾ ᱵᱚᱛᱚᱨ ᱢᱮᱱᱟᱜ ᱛᱟᱢᱟ, ᱞᱟᱡ ᱫᱟᱠᱟ ᱦᱟᱸᱜ ᱠᱷᱟᱱ ᱱᱤᱛ ᱜᱮ ᱦᱚᱭᱛᱳ ᱠᱚ ᱨᱮᱡᱤᱧᱟ᱾ ᱡᱮ ᱚᱱᱠᱟᱱ ᱚᱱᱚᱞᱤᱭᱟᱹ ᱫᱚ ᱟᱞᱚᱯᱮ ᱛᱮᱭᱟᱨᱚᱜ ᱛᱟᱵᱚᱱᱟ, ᱚᱪᱚᱜ ᱜᱤᱰᱤ, ᱚᱪᱚᱜ ᱯᱮ᱾ ᱤᱧᱟᱹᱜ ᱠᱟᱛᱷᱟ ᱦᱩᱭᱩᱜ ᱠᱟᱱᱟ, ᱚᱪᱚᱜ ᱯᱮ᱾ ᱡᱮ ᱚᱱᱠᱟᱱ ᱚᱱᱚᱞᱤᱭᱟᱹ ᱫᱚ ᱟᱞᱚᱯᱮ ᱛᱮᱭᱟᱨᱚᱜ ᱛᱟᱵᱚᱱᱟ, ᱚᱪᱚᱜ ᱜᱤᱰᱤ, ᱚᱪᱚᱜ ᱯᱮ᱾ ᱤᱧᱟᱹᱜ ᱠᱟᱛᱷᱟ ᱦᱩᱭᱩᱜ ᱠᱟᱱᱟ, ᱚᱪᱚᱜ ᱯᱮ᱾ ᱪᱮᱫ ᱚᱱᱚᱞᱤᱭᱟᱹ ᱠᱟᱱᱟᱭ? ᱠᱷᱟᱹᱞᱤ ᱧᱩᱛᱩᱢ ᱠᱤᱨᱤᱧ ᱞᱟᱹᱜᱤᱫ? ᱡᱟᱦᱟᱸᱭ ᱠᱚ ᱥᱮᱨᱮᱧ ᱠᱮᱫ ᱛᱟᱵᱚᱱ, ᱩᱱᱠᱩ ᱫᱚ ᱢᱤᱫᱴᱟᱝ ᱤᱭᱩᱱᱤᱵᱷᱟᱨᱥᱤᱴᱤ ᱨᱮᱱ ᱠᱟᱱᱟ ᱠᱚ, ᱥᱟᱱᱛᱟᱲᱤ ᱠᱚ ᱯᱟᱲᱦᱟᱜ ᱠᱟᱱᱟ᱾ ᱟᱹᱫᱤᱵᱟᱹᱥᱤ ᱵᱤᱨ ᱦᱚ ᱫᱚ ᱵᱟᱹᱱᱩᱜᱼᱟ, ᱵᱤᱨ ᱫᱚ᱾ ᱟᱫᱚ ᱞᱟᱹᱭ ᱞᱮᱠᱷᱟᱱ ᱜᱮ ᱦᱟᱹᱥᱩ ᱯᱮᱭᱟ ᱛᱚ, ᱦᱟᱹᱥᱩ ᱯᱮᱭᱟ᱾ ᱢᱮᱱᱠᱷᱟᱱ ᱟᱹᱫᱤᱵᱟᱹᱥᱤ ᱵᱤᱨ ᱫᱚ, ᱵᱤᱨ ᱦᱚ ᱫᱚ ᱵᱟᱹᱱᱩᱜᱼᱟ᱾ ᱟᱪᱪᱷᱟ, ᱥᱮᱨᱮᱧ ᱥᱟᱶᱛᱮ ᱛᱟᱞ ᱢᱤᱫᱴᱟᱝ ᱛᱟᱦᱮᱱᱟ ᱛᱚ, ᱢᱟᱱᱮ ᱨᱩᱨᱩ ᱠᱚᱫᱚ ᱚᱠᱟᱨᱮ ᱪᱚᱝ ᱥᱮᱨᱮᱧ ᱤᱫᱤᱭᱮᱫᱟᱭ᱾ ᱟᱢᱟᱜ ᱥᱮᱨᱮᱧ ᱡᱮ ᱜᱚᱴᱟ ᱫᱷᱟᱹᱨᱛᱤ ᱦᱚᱲ ᱠᱚ ᱟᱸᱡᱚᱢᱟ, ᱚᱱᱟ ᱥᱴᱮᱱᱰᱟᱨᱰ ᱫᱚ ᱩᱠᱩᱨᱟᱱ? ᱚᱱᱟ ᱥᱴᱮᱱᱰᱟᱨᱰ ᱨᱮ ᱤᱫᱤ ᱦᱩᱭᱩᱜ ᱛᱟᱢᱟ, ᱟᱢ ᱜᱮ ᱤᱫᱤ ᱦᱩᱭᱩᱜ ᱛᱟᱢᱟ, ᱮᱴᱟᱜ ᱦᱚᱲ ᱫᱚ ᱵᱟᱭ ᱤᱫᱤᱭᱟᱢᱟ᱾ Welcome back to Santhali Thought. ᱚᱪᱚᱜ ᱞᱮᱫᱟ ᱠᱚ᱾ ᱪᱮᱫᱟᱜ ᱠᱚ ᱚᱪᱚᱜ ᱞᱮᱫᱟ? ᱯᱳᱭᱞᱳ ᱡᱚᱠᱷᱚᱱ ᱯᱤ ᱳ ᱩᱰᱤᱝ ᱟᱜ ᱯᱨᱚᱥᱛᱟᱵ ᱦᱟᱛᱟᱣ ᱦᱩᱭᱱᱟ ᱡᱮ ᱩᱱᱤ ᱤᱫᱤ ᱠᱟᱛᱮ ᱥᱮᱢᱤᱱᱟᱨ ᱵᱚᱱ ᱫᱚᱦᱚᱭᱟ, ᱩᱱ ᱡᱚᱠᱷᱚᱡ ᱟᱵᱚᱨᱮᱱ ᱜᱮ ᱟᱹᱰᱤ ᱦᱚᱲ ᱠᱩᱠᱞᱤ ᱠᱚ ᱨᱟᱠᱟᱵ ᱞᱮᱫᱟ ᱡᱮ ᱩᱱᱤᱭᱟᱜ ᱫᱚ ᱪᱮᱫᱟᱜ ᱵᱚᱱ ᱢᱟᱱᱟᱣᱟ ᱟᱵᱚ ᱫᱚ? ᱢᱮᱱᱠᱷᱟᱱ ᱠᱟᱛᱷᱟ ᱫᱚ ᱦᱩᱭᱩᱜ ᱠᱟᱱᱟ ᱯᱟᱹᱨᱥᱤ᱾ ᱯᱟᱹᱨᱥᱤ ᱪᱮᱛᱟᱱ ᱨᱮ ᱡᱟᱦᱟᱸᱭ ᱜᱮ ᱫᱩᱞᱟᱹᱲᱮ ᱩᱫᱩᱜᱟ, ᱚᱱᱚᱞᱤᱭᱟᱹ ᱫᱚ ᱩᱱᱤ ᱫᱚᱭ ᱟᱛᱟᱝ ᱫᱟᱨᱟᱢᱮ ᱜᱮᱭᱟ᱾ ᱱᱚᱣᱟ ᱜᱮ ᱚᱱᱚᱞᱤᱭᱟᱹ ᱠᱚᱣᱟᱜ ᱡᱟᱦᱟᱸ ᱠᱚ ᱢᱮᱛᱟᱜᱼᱟ ᱫᱷᱚᱨᱚᱢ, ᱫᱷᱚᱨᱚᱢ ᱢᱟᱱᱮ ᱠᱳᱣᱟᱞᱤᱴᱤ᱾ ᱱᱚᱜᱼᱚᱭ ᱱᱚᱣᱟ ᱠᱳᱣᱟᱞᱤᱴᱤ ᱡᱩᱫᱤ ᱚᱱᱚᱞᱤᱭᱟᱹ ᱠᱚᱣᱟᱜ ᱵᱟᱝ ᱛᱟᱦᱮᱱᱟ, ᱩᱱᱤ ᱡᱟᱦᱟᱸ ᱠᱚᱭ ᱚᱞ ᱮᱫᱟ ᱚᱱᱟ ᱫᱚ ᱱᱟᱥᱮᱭᱟᱜ᱾ ᱤᱧ ᱡᱩᱫᱤ ᱢᱤᱫᱴᱟᱝ ᱚᱞ ᱛᱮ ᱢᱟᱹᱱᱢᱤᱭᱟᱜ ᱚᱱᱛᱚᱨ ᱵᱟᱹᱧ ᱴᱮᱠᱮᱥ ᱫᱟᱲᱮᱭᱟᱫᱟ, ᱵᱟᱹᱧ ᱯᱟᱹᱴᱤ ᱫᱟᱲᱮᱭᱟᱫᱟ, ᱪᱮᱫ ᱨᱮᱱᱟᱜ ᱤᱧ ᱚᱞ ᱠᱮᱫᱟ? ᱚᱱᱟ ᱚᱞ ᱨᱮᱱᱟᱜ ᱠᱳᱱᱳ ᱞᱟᱵᱷ ᱵᱟᱹᱱᱩᱜᱼᱟ᱾ ᱧᱮᱞᱮᱫ ᱜᱮᱭᱟ ᱯᱮ, ᱟᱵᱚ ᱯᱟᱥ ᱨᱮ ᱫᱤᱠᱩᱣᱟᱜ ᱞᱟᱠᱷ ᱞᱟᱠᱷ ᱚᱱᱚᱞᱤᱭᱟᱹ ᱢᱮᱱᱟᱜ ᱠᱚᱣᱟ, ᱢᱮᱱᱠᱷᱟᱱ ᱛᱤᱱ ᱦᱚᱲ ᱠᱚ ᱩᱭᱦᱟᱹᱨᱮᱫ ᱠᱚᱣᱟ? ᱱᱚᱝᱠᱟ ᱡᱟᱦᱟᱸᱭ ᱥᱤᱨᱡᱚᱱᱟᱭ, ᱡᱟᱦᱟᱸ ᱫᱚ ᱡᱩᱜᱽ ᱡᱩᱜᱽ ᱛᱟᱦᱮᱱᱟ᱾ ᱟᱵᱚᱣᱟᱜ ᱥᱟᱱᱛᱟᱲᱤ ᱯᱟᱹᱨᱥᱤ ᱫᱚ ᱢᱤᱫ ᱡᱚᱠᱷᱚᱡ ᱫᱚ ᱮᱠᱮᱱ ᱢᱚᱪᱟ ᱨᱮ ᱛᱟᱦᱮᱸ ᱠᱟᱱᱟ, ᱵᱟᱲᱟᱭ ᱜᱮᱭᱟᱵᱚᱱ᱾ ᱚᱱᱟᱜᱮ ᱡᱚᱠᱷᱚᱱ ᱚᱞᱵᱤᱞ ᱨᱮ ᱦᱮᱡ ᱮᱱᱟ, ᱚᱱᱟ ᱤᱫᱤ ᱠᱟᱛᱮ ᱦᱚᱸᱵᱚᱱ ᱨᱮᱯᱮᱡ ᱟᱠᱟᱱᱟ, ᱱᱤᱛ ᱦᱚᱸᱵᱚᱱ ᱨᱮᱯᱮᱡ ᱠᱟᱱ ᱜᱮᱭᱟ, ᱪᱮᱫ ᱛᱮᱵᱚᱱ ᱚᱞᱟ? ᱟᱫᱚ ᱚᱱᱟ ᱠᱷᱟᱹᱛᱤᱨ ᱛᱮᱜᱮ ᱡᱟᱦᱟᱸᱭ ᱠᱚ ᱱᱤᱛᱚᱜ ᱡᱟᱦᱟᱸ ᱜᱚᱴᱟᱭᱮᱱ ᱚᱱᱚᱞᱤᱭᱟᱹ ᱯᱟᱦᱴᱟ ᱠᱷᱚᱱ ᱡᱮ ᱵᱟᱝ, ᱟᱵᱚ ᱱᱤᱭᱟᱹ ᱛᱟᱭᱚᱢ ᱠᱷᱚᱱ ᱫᱚ ᱡᱟ ᱵᱚᱱ ᱚᱞᱟ ᱡᱷᱚᱛᱚ ᱜᱮ ᱪᱤᱠᱤ ᱛᱮᱵᱚᱱ ᱚᱞᱟ, ᱟᱹᱰᱤ ᱦᱚᱲ ᱜᱮᱠᱚ ᱥᱟᱦᱟᱭᱮᱱᱟ᱾ ᱡᱟᱦᱟᱸᱭ ᱠᱚ ᱪᱤᱠᱤ ᱩᱱᱟᱹᱜ ᱵᱟᱠᱚ ᱥᱟᱯᱳᱨᱴᱟ, ᱥᱟᱦᱟᱭᱮᱱᱟ ᱠᱚ, ᱨᱟᱹᱯᱩᱫ ᱮᱱᱟ᱾ ᱪᱮᱛᱟᱱ ᱨᱮᱫᱚ ᱵᱟᱝ ᱧᱮᱞᱚᱜ ᱠᱟᱱ ᱨᱮᱦᱚᱸ ᱨᱟᱹᱯᱩᱫ ᱮᱱᱟ᱾ ᱟᱪᱪᱷᱟ, ᱚᱱᱟ ᱛᱟᱭᱚᱢ ᱥᱤᱨᱯᱟᱹ ᱦᱮᱡ ᱮᱱ ᱠᱷᱟᱱ, ᱥᱤᱨᱯᱟᱹ ᱡᱟᱦᱟᱸᱭ ᱠᱚᱠᱚ ᱧᱟᱢ ᱮᱫᱟ, ᱩᱱᱠᱩ ᱫᱚ ᱟᱵᱚᱨᱮᱱ ᱵᱟᱹᱭᱨᱤ ᱠᱟᱱᱟ ᱠᱚ᱾ ᱡᱟᱦᱟᱸᱭ ᱵᱟᱠᱚ ᱧᱟᱢ ᱮᱫᱟ, ᱩᱱᱠᱩ ᱫᱚ ᱟᱫᱚ ᱩᱥᱟᱹᱫ ᱠᱟᱛᱮ ᱠᱚ ᱢᱤᱫ ᱠᱚᱪᱟ ᱨᱮᱠᱚ ᱫᱩᱲᱩᱵ᱾ ᱟᱵᱟᱨ ᱱᱟᱣᱟ ᱛᱮ ᱢᱤᱫᱴᱟᱝ ᱮᱦᱚᱵ ᱟᱠᱟᱱᱟ, ᱧᱮᱞ ᱤᱫᱟᱹᱧ, ᱟᱸᱡᱚᱢ ᱤᱫᱟᱹᱧ, ᱵᱟᱲᱟᱭ ᱤᱫᱟᱹᱧ ᱡᱷᱚᱛᱚ ᱜᱮ᱾ ᱟᱨ ᱪᱮᱫ ᱤᱧ ᱢᱮᱛᱟ ᱠᱚᱣᱟ? ᱞᱟᱹᱭᱟᱹᱧ, ᱟᱞᱮ ᱫᱚ ᱵᱟᱹᱵᱩ ᱯᱟᱹᱨᱥᱤ ᱫᱚ ᱵᱟᱛᱟᱣ ᱜᱮ ᱟᱹᱣᱨᱤ ᱵᱟᱛᱟᱣ ᱫᱚ᱾ ᱩᱱ ᱡᱚᱠᱷᱚᱱ ᱫᱚ ᱯᱟᱹᱨᱥᱤ ᱵᱟᱛᱟᱣ ᱜᱮ ᱟᱹᱣᱨᱤ ᱵᱟᱛᱟᱜᱼᱟ᱾ ᱚᱥᱴᱚᱢ ᱛᱚᱯᱚᱥᱤᱞ ᱨᱮ ᱚᱠᱟᱨᱮ ᱩᱱ ᱫᱚ? ᱩᱱ ᱫᱚ ᱯᱟᱹᱨᱥᱤ ᱡᱟᱛᱮ ᱵᱟᱛᱟᱜ ᱢᱟ, ᱚᱱᱟ ᱨᱮᱱᱟᱜ ᱞᱟᱹᱲᱦᱟᱹᱭ ᱪᱟᱞᱟᱜ ᱠᱟᱱᱟ᱾ ᱠᱳᱞᱠᱟᱛᱟ ᱨᱮ ᱢᱤᱪᱷᱤᱞ ᱟᱠᱟᱫᱟ᱾ ᱯᱨᱚᱛᱮᱠ ᱵᱚᱪᱷᱚᱨ ᱨᱮᱡᱩᱞᱮᱥᱚᱱ ᱦᱟᱛᱟᱣ ᱦᱩᱭ ᱟᱠᱟᱱᱟ ᱡᱮ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞ ᱨᱮ ᱦᱤᱡᱩᱜ ᱢᱟ᱾ ᱞᱟᱹᱲᱦᱟᱹᱭ ᱦᱩᱭ ᱟᱠᱟᱱᱟ᱾ ᱟᱹᱰᱤ ᱥᱮᱨᱢᱟ ᱛᱟᱭᱚᱢ ᱡᱟᱭᱦᱳᱠ ᱡᱚᱠᱷᱚᱱ ᱵᱟᱛᱟᱣ ᱮᱱᱟ, ᱩᱱ ᱫᱚ ᱱᱚᱣᱟ ᱫᱚ ᱚᱞ ᱤᱱᱰᱤᱭᱟ, ᱛᱟᱨ ᱢᱟᱱᱮ ᱵᱷᱟᱨᱚᱛ ᱡᱟᱠᱟᱛ ᱨᱮᱱᱟᱜ ᱢᱤᱫᱴᱟᱝ ᱵᱟᱛᱟᱣᱮᱱ ᱯᱟᱹᱨᱥᱤ ᱠᱟᱱᱟ᱾ ᱱᱤᱛᱚᱜ ᱫᱚ ᱵᱷᱟᱨᱚᱛ ᱡᱟᱠᱟᱛ ᱨᱮ ᱡᱟᱦᱟᱸ ᱯᱟᱹᱨᱥᱤ ᱵᱟᱛᱟᱣᱮᱱᱟ, ᱚᱱᱟ ᱫᱚ ᱫᱷᱟᱹᱨᱛᱤ ᱡᱟᱠᱟᱛ ᱤᱫᱤ ᱦᱩᱭᱩᱜ ᱛᱟᱵᱚᱱᱟ᱾ ᱪᱤᱠᱟᱹ ᱛᱮᱵᱚᱱ ᱤᱫᱤᱭᱟ? ᱚᱱᱟ ᱠᱟᱹᱢᱤ ᱫᱚ ᱠᱤᱱᱛᱩ ᱟᱵᱚᱣᱟᱜ ᱠᱟᱱᱟ᱾ ᱤᱧ ᱫᱚ ᱚᱱᱠᱟᱱ ᱠᱳᱣᱟᱞᱤᱴᱤ ᱡᱩᱫᱤ ᱵᱟᱹᱧ ᱚᱞᱟ, ᱫᱷᱟᱹᱨᱛᱤ ᱨᱮᱱ ᱦᱚᱲ ᱫᱚ ᱪᱮᱫᱟᱜ ᱠᱚ ᱯᱟᱲᱦᱟᱣᱟ? ᱵᱟᱠᱚ ᱯᱟᱲᱦᱟᱣᱟ᱾ ᱛᱚ ᱫᱩᱴᱤᱭᱟ, ᱚᱱᱠᱟ ᱚᱠᱚᱭ ᱛᱤᱱᱟᱹᱜ ᱜᱟᱱ ᱚᱱᱠᱟ ᱠᱚ ᱚᱞ ᱮᱫᱟ, ᱱᱩᱭᱟᱜ ᱫᱚ ᱪᱮᱫ ᱮᱢ ᱯᱟᱲᱦᱟᱣ ᱛᱟᱭᱟ? ᱚᱱᱮ ᱚᱱᱟ ᱠᱳᱣᱟᱞᱤᱴᱤ ᱱᱤᱛᱚᱜ ᱫᱚ ᱫᱚᱨᱠᱟᱨ ᱠᱟᱱᱟ᱾ ᱠᱷᱟᱹᱞᱤ ᱚᱞ ᱜᱤᱰᱤ ᱠᱟᱜ ᱫᱚ ᱵᱟᱝ, ᱚᱱᱟ ᱵᱷᱤᱛᱨᱤ ᱨᱮ ᱱᱚᱝᱠᱟᱱ ᱡᱤᱱᱤᱥ ᱛᱟᱦᱮᱱ ᱢᱟ ᱡᱮ ᱫᱷᱟᱹᱨᱛᱤ ᱨᱮᱱ ᱦᱚᱲ ᱦᱚᱭ ᱦᱟᱛᱟᱝ, ᱵᱟᱝᱠᱷᱟᱱ ᱚᱱᱛᱚᱨ ᱨᱮ ᱵᱷᱤᱡᱟᱹᱣ ᱟᱠᱚ ᱢᱟ᱾ ᱟᱵᱚᱨᱮᱱ ᱫᱚ ᱡᱟᱦᱟᱸᱭ ᱠᱚᱜᱮ ᱚᱱᱚᱞᱤᱭᱟᱹ ᱤᱧ ᱵᱟᱲᱟᱭᱟᱹᱧ, ᱰᱷᱮᱨ ᱜᱟᱱ ᱜᱮ ᱪᱟᱹᱠᱨᱤ ᱦᱚᱲ ᱠᱟᱱᱟ ᱠᱚ᱾ ᱟᱫᱚ ᱩᱱᱤ ᱫᱚ ᱥᱚᱨᱠᱟᱨ ᱵᱤᱨᱩᱫᱷ ᱫᱚ ᱚᱦᱚᱭ ᱚᱞ ᱠᱮᱭᱟ᱾ ᱟᱢ ᱪᱮᱛᱟᱱ ᱨᱮ ᱡᱟᱦᱟᱸ ᱛᱤᱱᱟᱹᱜ ᱱᱟᱦᱟᱪᱟᱨ ᱦᱚᱪᱚᱱ, ᱦᱮᱸ, ᱡᱟᱦᱟᱸ ᱛᱤᱱᱟᱹᱜ ᱞᱚᱦᱚᱠ ᱡᱟᱹᱨᱤ ᱩᱫᱩᱜ ᱦᱚᱪᱚᱱ, ᱩᱱᱤ ᱮᱜᱮᱱᱥᱴ ᱨᱮ ᱵᱟᱢ ᱚᱞ ᱫᱟᱲᱮᱭᱟᱜᱼᱟ᱾ ᱵᱚᱛᱚᱨ ᱢᱮᱱᱟᱜ ᱛᱟᱢᱟ, ᱞᱟᱡ ᱫᱟᱠᱟ ᱦᱟᱸᱜ ᱠᱷᱟᱱ ᱱᱤᱛ ᱜᱮ ᱦᱚᱭᱛᱳ ᱠᱚ ᱨᱮᱡᱤᱧᱟ᱾ ᱡᱮ ᱚᱱᱠᱟᱱ ᱚᱱᱚᱞᱤᱭᱟᱹ ᱫᱚ ᱟᱞᱚᱯᱮ ᱛᱮᱭᱟᱨᱚᱜ ᱛᱟᱵᱚᱱᱟ, ᱚᱪᱚᱜ ᱜᱤᱰᱤ, ᱚᱪᱚᱜ ᱯᱮ᱾ ᱤᱧᱟᱹᱜ ᱠᱟᱛᱷᱟ ᱦᱩᱭᱩᱜ ᱠᱟᱱᱟ, ᱚᱪᱚᱜ ᱯᱮ᱾ ᱡᱩᱫᱤ ᱟᱢ ᱵᱚᱛᱚᱨᱮᱱᱟᱢ, ᱤᱧ ᱢᱤᱫ ᱦᱚᱲᱤᱧ ᱫᱩᱞᱟᱹᱲᱟᱭᱟ, ᱤᱧ ᱡᱩᱫᱤᱧ ᱪᱩᱠᱩ ᱵᱟᱲᱟᱭᱟᱹᱧ, ᱵᱚᱛᱚᱨᱟᱹᱧ, ᱵᱟᱝ, ᱰᱟᱢ ᱰᱟᱦᱮ ᱫᱚ ᱨᱟᱥᱛᱟ ᱪᱮᱛᱟᱱ ᱨᱮᱫᱚ ᱵᱟᱹᱧ ᱩᱫᱩᱜᱮᱭᱟ, ᱢᱮᱱᱠᱷᱟᱱ ᱚᱱᱟ ᱫᱚ ᱡᱤᱣᱤ ᱨᱮᱱᱟᱜ ᱴᱟᱱ᱾ ᱤᱧ ᱫᱚ ᱩᱱᱤ ᱪᱮᱛᱟᱱ ᱨᱮ ᱫᱩᱞᱟᱹᱲ ᱢᱮᱱᱟᱜ ᱛᱤᱧᱟᱹ, ᱯᱟᱹᱨᱥᱤ ᱪᱮᱛᱟᱱ ᱨᱮ ᱫᱩᱞᱟᱹᱲ ᱢᱮᱱᱟᱜ ᱛᱤᱧᱟᱹ, ᱯᱟᱹᱨᱥᱤ ᱞᱟᱹᱜᱤᱫ ᱡᱤᱣᱤᱧ ᱮᱢᱟ, ᱛᱚᱵᱮᱭᱮᱱᱟ ᱚᱱᱚᱞᱤᱭᱟᱹ ᱠᱟᱹᱱᱟᱹᱧ᱾ ᱯᱟᱹᱨᱥᱤ ᱞᱟᱹᱜᱤᱫ ᱡᱤᱣᱤᱧ ᱮᱢᱟ᱾ ᱱᱚᱜᱼᱚᱭ ᱱᱚᱣᱟ ᱫᱩᱞᱟᱹᱲ ᱡᱩᱫᱤ ᱵᱟᱝ ᱛᱟᱦᱮᱱᱟ, ᱪᱮᱫ ᱚᱱᱚᱞᱤᱭᱟᱹ ᱠᱟᱱᱟᱭ? ᱠᱷᱟᱹᱞᱤ ᱧᱩᱛᱩᱢ ᱠᱤᱨᱤᱧ ᱞᱟᱹᱜᱤᱫ? ᱡᱟᱭᱦᱳᱠ, ᱚᱱᱟ ᱠᱚᱫᱚ ᱟᱹᱰᱤ ᱠᱟᱛᱷᱟ ᱜᱮ ᱩᱰᱩᱠᱚᱜᱼᱟ, ᱚᱱᱟ ᱠᱚᱫᱚ ᱟᱫᱚ ᱵᱟᱹᱧ ᱞᱟᱹᱭᱫᱟ᱾ ᱟᱫᱚ ᱚᱱᱮᱧ ᱞᱟᱹᱭᱫᱟ, ᱤᱧ ᱫᱚ ᱯᱩᱨᱩᱫᱷᱩᱞ ᱦᱚᱲ ᱦᱤᱥᱟᱹᱵ ᱛᱮ ᱡᱟᱦᱟᱱᱟᱜ ᱜᱮ ᱤᱧ ᱫᱚ ᱧᱮᱞᱟᱹᱧ, ᱟᱸᱡᱚᱢᱟᱹᱧ, ᱟᱛᱮᱱᱟᱹᱧ, ᱛᱩᱞᱟᱹ ᱡᱚᱠᱷᱟᱭᱟᱹᱧ, ᱱᱚᱣᱟ ᱜᱮᱛᱤᱧ ᱠᱟᱹᱢᱤ᱾ ᱟᱹᱰᱤ ᱦᱚᱲ ᱜᱮᱠᱚ ᱵᱮᱡᱟᱨᱚᱜ ᱜᱮᱭᱟ᱾ ᱡᱮᱢᱚᱱᱤᱧ ᱞᱟᱹᱭ ᱞᱮᱜᱮ, ᱡᱟᱦᱟᱸᱭ ᱠᱚ ᱥᱮᱨᱮᱧ ᱠᱮᱫ ᱛᱟᱵᱚᱱ, ᱩᱱᱠᱩ ᱫᱚ ᱢᱤᱫᱴᱟᱝ ᱤᱭᱩᱱᱤᱵᱷᱟᱨᱥᱤᱴᱤ ᱨᱮᱱ ᱠᱟᱱᱟ ᱠᱚ, ᱥᱟᱱᱛᱟᱲᱤ ᱠᱚ ᱯᱟᱲᱦᱟᱜ ᱠᱟᱱᱟ᱾ ᱮᱱᱠᱷᱟᱱ ᱟᱵᱚ ᱛᱮᱜᱮ ᱡᱩᱫᱤ ᱡᱟᱦᱟᱱᱟᱜ ᱵᱚᱱ ᱵᱤᱠᱨᱤᱛᱤᱭᱟ, ᱦᱟᱱᱛᱮ ᱱᱟᱛᱮ ᱦᱚᱪᱚᱭᱟᱵᱚᱱ, ᱚᱱᱟ ᱨᱮᱱ ᱫᱟᱹᱭᱤ ᱫᱚ ᱠᱤᱱᱛᱩ ᱟᱵᱚ ᱠᱟᱱᱟ ᱵᱚᱱ᱾ ᱟᱹᱫᱤᱵᱟᱹᱥᱤ ᱵᱤᱨ ᱦᱳ ᱫᱚ ᱵᱟᱹᱱᱩᱜᱼᱟ, ᱵᱤᱨ ᱫᱚ᱾ ᱟᱫᱚ ᱞᱟᱹᱭ ᱞᱮᱠᱷᱟᱱ ᱜᱮ ᱦᱟᱹᱥᱩ ᱯᱮᱭᱟ ᱛᱚ, ᱦᱟᱹᱥᱩ ᱯᱮᱭᱟ᱾ ᱢᱮᱱᱠᱷᱟᱱ ᱟᱹᱫᱤᱵᱟᱹᱥᱤ ᱵᱤᱨ ᱫᱚ, ᱵᱤᱨ ᱦᱳ ᱫᱚ ᱵᱟᱹᱱᱩᱜᱼᱟ᱾ ᱚᱱᱠᱟᱜᱮ ᱡᱟᱦᱟᱸᱭ ᱠᱚ ᱥᱮᱨᱮᱧ ᱠᱮᱫ ᱛᱟᱵᱚᱱᱟ, ᱟᱪᱪᱷᱟ, ᱥᱮᱨᱮᱧ ᱥᱟᱶᱛᱮ ᱛᱟᱞ ᱢᱤᱫᱴᱟᱝ ᱛᱟᱦᱮᱱᱟ ᱛᱚ, ᱢᱟᱱᱮ ᱨᱩᱨᱩ ᱠᱚᱫᱚ ᱚᱠᱟ ᱨᱮ ᱪᱚᱝ ᱥᱮᱨᱮᱧ ᱤᱫᱤᱭᱮᱫᱟᱭ᱾ ᱟᱢᱟᱜ ᱥᱮᱨᱮᱧ ᱡᱮ ᱜᱚᱴᱟ ᱫᱷᱟᱹᱨᱛᱤ ᱦᱚᱲ ᱠᱚ ᱟᱸᱡᱚᱢᱟ, ᱚᱱᱟ ᱥᱴᱮᱱᱰᱟᱨᱰ ᱫᱚ ᱩᱠᱩᱨᱟᱱ? ᱚᱱᱟ ᱥᱴᱮᱱᱰᱟᱨᱰ ᱨᱮ ᱤᱫᱤ ᱦᱩᱭᱩᱜ ᱛᱟᱢᱟ, ᱟᱢ ᱜᱮ ᱤᱫᱤ ᱦᱩᱭᱩᱜ ᱛᱟᱢᱟ, ᱮᱴᱟᱜ ᱦᱚᱲ ᱫᱚ ᱵᱟᱭ ᱤᱫᱤᱭᱟᱢᱟ᱾ ᱛᱟᱨ ᱢᱟᱱᱮ ᱚᱠᱟ ᱞᱮᱠᱟ ᱪᱚᱨᱪᱟ ᱦᱩᱭᱩᱜᱼᱟ? ᱤᱧ ᱫᱚ ᱚᱱᱮ ᱵᱟᱹᱧ ᱢᱮᱛᱟᱯᱮ ᱠᱟᱱᱟ, ᱤᱧ ᱫᱚ ᱡᱷᱟᱞᱮ ᱡᱷᱳᱞᱮ ᱚᱢᱵᱚᱞᱮ ᱡᱷᱚᱛᱚ ᱨᱮᱜᱤᱧ ᱛᱟᱦᱮᱸ ᱠᱟᱱᱟ᱾ ᱥᱚᱢᱟᱡᱽ ᱨᱮᱦᱚᱸ ᱢᱤᱱᱟᱹᱧᱟ, ᱯᱟᱹᱨᱥᱤ ᱨᱮᱦᱚᱸ ᱢᱤᱱᱟᱹᱧᱟ, ᱞᱟᱠᱪᱟᱨ ᱨᱮᱦᱚᱸ ᱢᱤᱱᱟᱹᱧᱟ, ᱞᱟᱹᱲᱦᱟᱹᱭ ᱨᱮᱦᱚᱸ ᱢᱤᱱᱟᱹᱧᱟ, ᱡᱷᱚᱛᱚ ᱨᱮᱜᱮ᱾ ᱤᱧ ᱫᱚ ᱚᱱᱟᱛᱮ ᱚᱱᱚᱞᱤᱭᱟᱹ ᱫᱚ ᱵᱟᱹᱧ ᱞᱟᱹᱭᱮᱫᱼᱟ ᱛᱚ᱾ ᱤᱧ ᱫᱚ ᱢᱤᱫᱴᱟᱝ ᱠᱚᱨᱢᱤ ᱠᱟᱹᱱᱟᱹᱧ, ᱥᱟᱦᱤᱛᱛᱚ ᱠᱚᱨᱢᱤ ᱠᱟᱹᱱᱟᱹᱧ, ᱞᱟᱠᱪᱟᱨ ᱠᱚᱨᱢᱤ ᱠᱟᱹᱱᱟᱹᱧ᱾ ᱞᱚᱠᱷᱚᱱ ᱠᱤᱥᱠᱩ ᱟᱵᱚᱨᱮᱱ ᱢᱤᱫᱴᱮᱱ ᱞᱟᱹᱭ ᱯᱩᱪᱩᱡ ᱠᱮᱫᱟᱭ, ᱰᱚᱠᱴᱚᱨᱮᱴ᱾ ᱦᱮᱸ, ᱪᱷᱚᱲᱟ ᱪᱷᱚᱲᱤᱧ ᱧᱟᱢ ᱟᱠᱟᱫᱟ, ᱢᱮᱱᱠᱷᱟᱱ ᱱᱤᱛ ᱨᱮᱦᱚᱸ ᱚᱱᱟ ᱫᱚ ᱵᱟᱹᱧ ᱵᱮᱵᱚᱦᱟᱨ ᱮᱫᱟ᱾ ᱛᱤᱱ ᱦᱚᱲ ᱠᱚ ᱵᱟᱲᱟᱭᱟ ᱚᱦᱚᱧ ᱞᱟᱹᱭ ᱜᱮᱭᱟ, ᱧᱟᱢ ᱟᱠᱟᱫᱟ, ᱢᱤᱫᱴᱟᱝ NGO ᱠᱷᱚᱱᱤᱧ ᱧᱟᱢ ᱟᱠᱟᱫᱟ᱾ ᱤᱧ ᱫᱚ ᱰᱟᱢ ᱰᱟᱹᱦᱤ ᱫᱚ ᱵᱟᱹᱧ ᱞᱟᱹᱭ ᱦᱚᱪᱚᱭᱟ᱾ ᱫᱤᱥᱚᱢ ᱦᱚᱲ ᱥᱟᱢᱟᱝ ᱫᱚ ᱵᱟᱹᱧ ᱩᱫᱩᱜᱚᱜᱼᱟ, ᱤᱧ ᱢᱤᱫᱴᱟᱝ ᱦᱮᱨᱮᱞ ᱠᱟᱹᱱᱟᱹᱧ᱾ ᱵᱟᱝ, ᱦᱮᱨᱮᱞ ᱫᱩᱧ ᱵᱟᱝ ᱠᱟᱱᱟ, ᱤᱧ ᱫᱚ ᱢᱤᱫᱴᱟᱝ ᱠᱟᱹᱢᱤᱭᱟᱹ ᱠᱟᱹᱱᱟᱹᱧ᱾ ᱱᱚᱜᱼᱚᱭ ᱱᱚᱝᱠᱟᱱᱟᱜ ᱫᱩᱞᱟᱹᱲ, ᱱᱚᱜᱼᱚᱭ ᱱᱚᱣᱟ ᱫᱩᱞᱟᱹᱲ ᱡᱩᱫᱤ ᱛᱤᱥ ᱦᱚᱸᱵᱚᱱ ᱟᱫᱟ, ᱚᱦᱚᱵᱚᱱ ᱠᱟᱹᱢᱤ᱾ ᱱᱤᱭᱟᱹ ᱫᱚ ᱚᱱᱟ ᱛᱮᱜᱮ ᱞᱟᱹᱭᱫᱟ, ᱱᱚᱜᱼᱚᱭ ᱡᱮ ᱩᱥᱟᱹᱫᱚᱜ ᱠᱟᱱᱟ ᱵᱚᱱ, ᱟᱹᱲᱤᱥᱚᱜ ᱠᱟᱱᱟ ᱵᱚᱱ, ᱪᱮᱫᱟᱜ? ᱛᱟᱨ ᱢᱟᱱᱮ ᱟᱢᱟᱜ ᱟᱥᱚᱞ ᱫᱩᱞᱟᱹᱲ ᱜᱮ ᱵᱟᱹᱱᱩᱜ ᱛᱟᱢᱟ᱾ ᱤᱧ ᱫᱚ ᱡᱟᱱᱟᱢ ᱟᱭᱳ ᱪᱮᱛᱟᱱ ᱨᱮ ᱫᱩᱞᱟᱹᱲ ᱛᱟᱦᱮᱸ ᱞᱮᱱᱠᱷᱟᱱ ᱤᱧ ᱫᱚ ᱢᱚᱬᱮ ᱵᱚᱭᱦᱟᱧ ᱦᱩᱭᱮᱱ ᱥᱮ, ᱩᱱᱤᱭᱟᱜ ᱫᱩᱠ ᱵᱤᱯᱚᱫ ᱨᱮᱫᱚ ᱵᱟᱹᱧ ᱦᱤᱡᱩᱜᱼᱟ᱾ ᱛᱟᱦᱞᱮ ᱪᱮᱞᱮ ᱨᱮᱱ ᱦᱚᱯᱚᱱ ᱠᱟᱹᱱᱟᱹᱧ? ᱩᱱᱤ ᱥᱟᱶ ᱠᱷᱟᱹᱯᱟᱹᱨᱤ ᱠᱟᱹᱱᱟᱹᱧ ᱵᱚᱭᱦᱟ ᱵᱚᱭᱦᱟ, ᱩᱱᱤ ᱤᱭᱟᱹ ᱠᱟᱱᱟᱭ, ᱧᱮᱞᱮ ᱠᱟᱱᱟᱭ, ᱤᱧ ᱫᱚ ᱪᱮᱫᱟᱜ ᱤᱧ ᱪᱟᱞᱟᱜᱼᱟ? ᱱᱚᱝᱠᱟ ᱫᱚ ᱵᱟᱝ ᱵᱟᱹᱵᱩ, ᱚᱱᱚᱞᱤᱭᱟᱹ ᱫᱚ ᱡᱷᱟᱨᱱᱟ ᱫᱟᱜ ᱞᱮᱠᱟ, ᱚᱱᱟ ᱨᱮᱫᱚ ᱚᱸᱡᱽᱨᱟ ᱵᱟᱹᱱᱩᱜᱼᱟ᱾ ᱚᱱᱟ ᱫᱚ ᱚᱸᱡᱽᱨᱟ ᱵᱟᱝ ᱵᱟᱹᱱᱩᱜᱼᱟ, ᱮᱴᱟᱜ ᱦᱚᱲ ᱠᱚ ᱚᱸᱡᱽᱨᱟᱭᱟ᱾ ᱡᱷᱟᱨᱱᱟ ᱫᱟᱜ ᱫᱚ ᱚᱸᱡᱽᱨᱟ ᱫᱚ ᱵᱟᱹᱱᱩᱜᱼᱟ᱾ ᱚᱱᱚᱞᱤᱭᱟᱹ ᱢᱚᱱᱮ ᱫᱚ ᱚᱱᱮ ᱚᱱᱠᱟᱱ ᱦᱩᱭ ᱫᱚᱨᱠᱟᱨ ᱠᱟᱱᱟ᱾ ᱠᱚᱵᱤ ᱫᱚ ᱚᱞᱟᱭ, ᱠᱚᱞᱯᱚᱱᱟ ᱠᱟᱛᱮ ᱚᱞᱟᱭ, ᱢᱮᱱᱠᱷᱟᱱ ᱡᱟᱦᱟᱸᱭ ᱚᱞᱟ, ᱚᱱᱟ ᱫᱚ ᱡᱟᱦᱟᱸᱭ ᱜᱮ ᱯᱟᱲᱦᱟᱣᱟᱭ, ᱩᱱᱤ ᱚᱱᱛᱚᱨ ᱨᱮ ᱵᱷᱤᱡᱟᱹᱣ ᱟᱭᱟ᱾ ᱠᱤᱱᱛᱩ ᱟᱭᱟᱜ ᱠᱟᱛᱷᱟ ᱜᱮ ᱞᱟᱹᱭ ᱫᱟᱭ, ᱟᱭᱟᱜ ᱩᱭᱦᱟᱹᱨᱮ ᱞᱟᱹᱭ ᱫᱟ, ᱢᱮᱱᱠᱷᱟᱱ ᱡᱟᱦᱟᱸᱭᱮ ᱯᱟᱲᱦᱟᱣᱟ, ᱡᱟᱦᱟᱸᱭᱟᱜ ᱩᱭᱦᱟᱹᱨ ᱚᱱᱟ ᱵᱷᱤᱛᱨᱤ ᱵᱚᱞᱚᱱᱟᱭ, ᱩᱱᱤᱭᱟᱜ ᱡᱤᱣᱤ ᱨᱟᱜ, ᱩᱱᱤᱭᱟᱜ ᱚᱱᱛᱚᱨ ᱨᱮ ᱨᱟᱜ ᱛᱟᱭᱟ᱾ ᱱᱚᱣᱟ ᱜᱮ ᱦᱩᱭᱩᱜ ᱠᱟᱱᱟ ᱥᱨᱤᱥᱴᱤ, ᱡᱟᱦᱟᱸ ᱠᱚ ᱢᱮᱛᱟᱜ ᱥᱤᱨᱡᱚᱱ᱾ ᱱᱤᱭᱟᱹ ᱠᱚ ᱞᱟᱹᱭ ᱠᱟᱛᱮ ᱜᱮ ᱢᱩᱪᱟᱹᱫ ᱠᱮᱫ ᱛᱟᱵᱚᱱᱟᱹᱧ᱾ ᱟᱨ ᱥᱟᱱᱟᱢ ᱠᱚ ᱡᱚᱦᱟᱨ᱾ ᱰᱚᱢᱟᱱ ᱥᱟᱦᱩ ᱥᱩᱢᱩᱨᱟᱜ ᱠᱟᱛᱷᱟ ᱛᱟᱦᱮᱸ ᱠᱟᱱᱟ, ᱟᱫᱚ ᱛᱮᱦᱮᱧ ᱫᱚ ᱵᱟᱹᱧ ᱞᱟᱹᱭᱫᱟ᱾ ᱩᱱᱤ ᱥᱟᱶ ᱫᱚ ᱩᱱᱤᱭᱟᱜ ᱚᱞ ᱥᱟᱶ ᱛᱤᱱᱟᱹᱜ ᱪᱤᱱᱦᱟᱹᱯ ᱵᱟᱝ ᱛᱟᱦᱮᱸ ᱠᱟᱱ ᱛᱤᱧᱟᱹ, ᱩᱱᱤ ᱦᱚᱲ ᱥᱟᱶ ᱩᱱᱟᱹᱜ ᱪᱤᱱᱦᱟᱹᱯ ᱛᱟᱦᱮᱸ᱾ ᱱᱤᱭᱟᱹᱜᱤᱧ ᱞᱟᱹᱭ ᱠᱮᱫᱟ᱾ ᱩᱱᱤᱭᱟᱜ ᱚᱲᱟᱜ ᱛᱮᱦᱚᱧ ᱥᱮᱱ ᱟᱠᱟᱱᱟ ᱫᱮᱣᱜᱷᱚᱨ ᱨᱮ, ᱡᱟᱦᱟᱸ ᱨᱮᱫᱚ ᱢᱩᱪᱟᱹᱫ ᱫᱷᱟᱹᱵᱤᱡ ᱮ ᱛᱟᱦᱮᱸ ᱠᱟᱱᱟ ᱟᱨᱠᱤ, ᱦᱚᱯᱚᱱ ᱛᱮᱫᱟᱜ ᱥᱮᱵᱟ ᱡᱚᱛᱚᱱ ᱨᱮ᱾ ᱚᱸᱰᱮᱧ ᱥᱮᱱ ᱞᱮᱱᱟ᱾ ᱚᱸᱰᱮ ᱛᱤᱞᱠᱟᱹ ᱢᱟᱹᱡᱷᱤ ᱚᱞ ᱞᱟᱹᱜᱤᱫ ᱛᱮ ᱯᱳᱭᱞᱳ ᱩᱱᱤ ᱴᱷᱮᱱᱤᱧ ᱵᱚᱞᱚ ᱞᱮᱱᱟ, ᱩᱱᱤ ᱪᱮᱫ ᱠᱚ ᱛᱚᱛᱛᱷᱚᱭ ᱵᱟᱲᱟᱭᱟ᱾ ᱦᱮᱸ, ᱤᱧ ᱟᱨ ᱨᱚᱛᱚᱱ ᱵᱟᱹᱵᱩ ᱞᱤᱧ ᱥᱮᱱ ᱞᱮᱱᱟ, ᱨᱚᱛᱚᱱ ᱢᱟᱱᱰᱤ᱾ ᱚᱸᱰᱮ ᱢᱤᱫ ᱧᱤᱫᱟᱹ ᱞᱤᱧ ᱛᱟᱦᱮᱸ ᱠᱟᱱᱟ, ᱜᱟᱞᱢᱟᱨᱟᱣ ᱦᱩᱭ ᱠᱟᱱᱟ᱾ ᱛᱚᱵᱮ ᱟᱹᱰᱤ ᱫᱩᱠ ᱤᱧ ᱧᱟᱢ ᱞᱮᱫᱟ᱾ ᱚᱱᱟ ᱫᱚ ᱫᱤᱥᱚᱢ ᱦᱚᱲ ᱥᱟᱢᱟᱝ ᱫᱚ ᱵᱟᱹᱧ ᱞᱟᱹᱭᱟ᱾ ᱢᱤᱫᱴᱟᱝ ᱠᱟᱛᱷᱟ ᱜᱮ ᱞᱟᱹᱭ ᱞᱮᱫᱟᱭ, ᱩᱠᱩ ᱩᱠᱩ ᱜᱤᱧ ᱞᱟᱹᱭ ᱟᱯᱮ ᱠᱟᱱᱟ, ᱡᱮ ᱥᱤᱫᱩ ᱠᱟᱹᱱᱦᱩ ᱫᱚ ᱟᱞᱮ ᱫᱚ ᱱᱮᱥᱱᱟᱞ ᱞᱤᱰᱟᱨ ᱮ ᱢᱚᱱᱮ, ᱢᱮᱱᱠᱷᱟᱱ ᱛᱤᱞᱠᱟᱹ ᱢᱟᱹᱡᱷᱤ ᱫᱚ ᱦᱩᱭᱩᱜ ᱠᱟᱱᱟᱭ ᱠᱟᱞᱯᱚᱱᱤᱠ ᱢᱤᱫᱴᱟᱝ ᱪᱚᱨᱤᱛᱨᱚ᱾ ᱱᱚᱜᱼᱚᱭ ᱱᱚᱣᱟ ᱨᱮᱜᱮ ᱤᱧ ᱫᱚ ᱫᱚᱢᱮ ᱫᱩᱠᱠᱷᱚᱧ ᱧᱟᱢ ᱞᱮᱫᱟ᱾ ᱟᱫᱚ ᱚᱱᱟ ᱛᱮᱜᱮ ᱰᱷᱮᱨ ᱫᱚ ᱵᱟᱹᱧ ᱵᱟᱲᱟᱭ ᱨᱮᱦᱚᱸ, ᱱᱤᱭᱟᱹᱜᱤᱧ ᱵᱟᱲᱟᱭᱟ, ᱢᱟᱱᱮ ᱛᱤᱱ ᱡᱚᱠᱷᱚᱡ ᱥᱟᱱᱛᱟᱲᱤ ᱯᱟᱹᱨᱥᱤ ᱨᱳᱢᱟᱱ ᱛᱮ ᱪᱚᱨᱪᱟᱜ ᱠᱟᱱ ᱛᱟᱦᱮᱸᱫ, ᱚᱱᱟ ᱛᱟᱭᱚᱢ ᱵᱷᱟᱨᱚᱛ ᱥᱟᱹᱫᱷᱤᱱ ᱮᱱ ᱠᱷᱟᱱ ᱵᱤᱦᱟᱨ ᱥᱚᱨᱠᱟᱨ ᱪᱤᱠᱟᱹ ᱠᱮᱫᱟᱭ, ᱚᱱᱟ ᱨᱮᱱᱟᱜ ᱚᱞᱴᱟᱨᱱᱮᱴᱤᱵᱷ, ᱨᱳᱢᱟᱱ ᱨᱮᱱᱟᱜ ᱚᱞᱴᱟᱨᱱᱮᱴᱤᱵᱷ ᱫᱮᱵᱽᱱᱟᱜᱚᱨᱤ ᱮᱦᱚᱵ ᱠᱮᱫᱟᱭ᱾ ᱱᱚᱣᱟ ᱫᱚ ᱥᱚᱨᱠᱟᱨᱟᱜ ᱜᱮ ᱢᱤᱫᱴᱟᱝ, ᱦᱚᱲ ᱥᱚᱢᱵᱟᱫ ᱫᱚ ᱯᱚᱛᱨᱤᱠᱟ ᱠᱟᱱᱟ, ᱦᱚᱲ ᱠᱚᱣᱟᱜ ᱯᱚᱛᱨᱤᱠᱟ ᱠᱟᱱᱟ, ᱚᱱᱟᱨᱮ ᱟᱵᱚᱨᱮᱱ ᱰᱚᱢᱟᱱ ᱥᱟᱦᱩ ᱥᱩᱢᱤᱛ ᱫᱚ ᱤᱭᱟᱹᱭ ᱛᱟᱦᱮᱸ ᱠᱟᱱᱟ, ᱮᱰᱤᱴᱟᱨᱮ ᱛᱟᱦᱮᱸ ᱠᱟᱱᱟ᱾ ᱱᱚᱰᱮ ᱡᱮᱢᱚᱱ ᱟᱵᱚᱨᱮᱱ ᱤᱭᱟᱹᱭ ᱛᱟᱦᱮᱸ ᱠᱟᱱ ᱫᱚ ᱵᱟᱥᱠᱮ, ᱫᱷᱤᱨᱮᱱ ᱵᱟᱥᱠᱮ, ᱚᱱᱮ ᱚᱱᱠᱟ᱾ ᱟᱫᱚ ᱩᱱᱤᱭᱟᱜ ᱚᱞ ᱵᱤᱞ ᱫᱚ ᱵᱮᱥᱤ ᱜᱮ ᱚᱱᱟ ᱦᱚᱲ ᱥᱚᱢᱵᱟᱫ ᱪᱮᱛᱟᱱ ᱨᱮ᱾ ᱟᱡ ᱛᱮᱫᱚ ᱵᱷᱤᱱᱟᱹ ᱛᱮᱫᱚ ᱦᱮᱸ ᱪᱚᱝ ᱯᱩᱛᱷᱤ ᱠᱚᱭ ᱩᱰᱩᱠ ᱞᱮᱫᱟ ᱥᱮ ᱵᱟᱝ, ᱵᱟᱹᱧ ᱞᱟᱹᱭ ᱫᱟᱲᱮᱭᱟᱜ ᱠᱟᱱᱟ᱾ ᱰᱷᱮᱨ ᱜᱟᱱ ᱚᱞ ᱜᱮ ᱡᱚᱛᱚ ᱚᱱᱟ ᱦᱚᱲ ᱥᱚᱢᱵᱟᱫ ᱨᱮ᱾ ᱠᱟᱨᱚᱱ ᱦᱩᱭᱩᱜ ᱠᱟᱱᱟ, ᱥᱟᱠᱟᱢ ᱛᱚ ᱯᱮᱨᱮᱡ ᱦᱩᱭᱩᱜᱼᱟ, ᱚᱱᱚᱞᱤᱭᱟᱹ ᱠᱚᱫᱚ ᱚᱱᱠᱟ ᱫᱚ ᱵᱟᱭ ᱧᱟᱢ ᱠᱚ ᱛᱟᱦᱮᱸᱫ᱾ ᱟᱫᱚ ᱡᱟ ᱞᱮᱠᱟᱱᱟᱜ ᱚᱞ ᱠᱚ ᱡᱚᱛᱚ ᱱᱚᱣᱟ ᱨᱮᱜᱮ ᱚᱞ ᱛᱟᱦᱮᱸᱫ᱾ ᱩᱱᱤ ᱫᱚ ᱢᱤᱫᱴᱟᱝ ᱠᱩᱲᱵᱩ ᱠᱟᱱᱟᱭ, ᱦᱚᱲ ᱟᱛᱳ ᱨᱮ ᱡᱟᱱᱟᱢ ᱛᱟᱭ, ᱦᱚᱲ ᱟᱛᱳ ᱨᱮᱜᱮ ᱦᱟᱨᱟ ᱞᱮᱱᱟᱭ᱾ ᱟᱫᱚ ᱚᱱᱟ ᱦᱤᱥᱟᱹᱵ ᱛᱮ ᱦᱚᱲᱟᱜ ᱫᱚ ᱡᱷᱚᱛᱚᱣᱟᱜ ᱜᱮ ᱵᱟᱲᱟᱭ ᱛᱟᱦᱮᱸᱫ᱾ ᱟᱹᱰᱤ ᱦᱚᱲ ᱜᱮ ᱚᱱᱠᱟ ᱢᱮᱱᱟᱜ ᱠᱚ ᱨᱮᱦᱚᱸ, ᱢᱮᱱᱠᱷᱟᱱ ᱩᱱᱠᱩ ᱫᱚ ᱩᱱᱟᱹᱜ ᱜᱚᱨᱚᱡᱽ ᱵᱟᱹᱱᱩᱜ ᱛᱟᱠᱚᱣᱟ᱾ ᱦᱚᱲ ᱵᱷᱤᱲ ᱨᱮ ᱟᱹᱰᱤ ᱪᱷᱟᱹᱛᱤᱠ ᱢᱮᱱᱟᱜ ᱠᱚᱣᱟ, ᱢᱮᱱᱠᱷᱟᱱ ᱩᱱᱟᱹᱜ ᱜᱚᱨᱚᱡᱽ ᱵᱟᱝ ᱛᱟᱦᱮᱱ ᱠᱷᱟᱱ ᱪᱮᱫᱟᱜ ᱠᱟᱹᱢᱤᱭᱟ? ᱱᱤᱛᱚᱜ ᱫᱚ ᱟᱹᱰᱤ ᱦᱚᱲ ᱜᱮᱠᱚ ᱧᱮᱞᱚᱜ ᱠᱟᱱᱟ ᱡᱮ ᱪᱷᱟᱹᱛᱤᱠ ᱠᱟᱱ ᱨᱮᱦᱚᱸᱭ ᱥᱟᱱᱛᱟᱲᱤ ᱪᱚᱨᱪᱟᱭᱮᱫᱟᱭ, ᱠᱤᱝᱵᱟ ᱥᱟᱱᱛᱟᱲᱤ ᱚᱞ ᱮᱫᱟᱭ, ᱞᱟᱠᱪᱟᱨ ᱠᱚ ᱪᱚᱨᱪᱟᱭᱮᱫᱟ᱾ ᱱᱚᱣᱟ ᱫᱚ ᱵᱷᱟᱜᱮ ᱢᱤᱫᱴᱟᱝ ᱥᱟᱭᱤᱱ ᱠᱟᱱᱟ, ᱥᱤᱜᱽᱱᱮᱞ ᱠᱟᱱᱟ᱾ ᱱᱚᱣᱟ ᱫᱚ ᱚ-ᱤᱛᱟᱹᱫ ᱫᱚ ᱟᱞᱚᱵᱚᱱ ᱫᱚᱦᱚᱭ ᱢᱟ᱾ ᱟᱵᱚᱣᱟᱜ ᱞᱚᱠᱠᱷᱚ ᱜᱮ ᱦᱩᱭᱩᱜ ᱢᱟ ᱯᱟᱹᱨᱥᱤ ᱡᱮᱱᱚ ᱫᱷᱟᱹᱨᱛᱤ ᱨᱮ ᱢᱤᱫᱴᱟᱝ ᱴᱷᱟᱶ ᱮ ᱧᱟᱢ ᱛᱟᱵᱚᱱ ᱢᱟ᱾ ᱱᱤᱭᱟᱹ ᱞᱟᱹᱭ ᱠᱟᱛᱮ ᱜᱮ ᱢᱩᱪᱟᱹᱫ ᱠᱮᱫ ᱛᱤᱧ᱾ ᱡᱚᱦᱟᱨ᱾ ᱛᱮᱦᱮᱧ ᱨᱮᱱ ᱩᱰᱷᱟᱹᱣᱤᱡ ᱢᱟᱱᱚᱛᱟᱱ ᱨᱚᱵᱤᱞᱟᱞ ᱴᱩᱰᱩ ᱜᱚᱢᱠᱮ, ᱟᱭᱟᱜ ᱩᱢᱮᱨ ᱮ ᱞᱟᱹᱭ ᱠᱮᱫᱟ 76, ᱢᱮᱱᱠᱷᱟᱱ ᱩᱱᱤᱭᱟᱜ ᱨᱚᱲ ᱨᱮ ᱥᱮ ᱩᱱᱤᱭᱟᱜ ᱜᱟᱞᱢᱟᱨᱟᱣ ᱨᱮ ᱴᱷᱤᱠ ᱢᱚᱱᱮ ᱦᱩᱭᱱᱟ ᱡᱮᱢᱚᱱ 20, 22, 25 ᱵᱚᱪᱷᱚᱨ ᱵᱚᱭᱮᱥ ᱨᱮᱱ ᱢᱤᱫᱴᱟᱝ ᱦᱚᱲ ᱠᱟᱱᱟᱭ᱾ ᱡᱟᱦᱟᱸᱭ ᱫᱚ ᱱᱚᱣᱟᱭ ᱞᱟᱹᱭ ᱠᱮᱫ ᱛᱟᱵᱚᱱᱟ, ᱢᱚᱱᱮᱨᱮ ᱫᱤᱞ ᱫᱚᱨᱠᱟᱨ, ᱫᱤᱞ ᱠᱷᱟᱱ ᱜᱮ ᱫᱟᱲᱮ ᱦᱩᱭᱩᱜᱼᱟ, ᱟᱨ ᱫᱟᱲᱮ ᱜᱮ ᱦᱩᱭᱩᱜ ᱠᱟᱱᱟ ᱟᱵᱚᱣᱟᱜ ᱫᱷᱚᱱ᱾ ᱟᱫᱚ ᱛᱮᱦᱮᱧᱟᱜ ᱵᱮᱥ ᱮᱜᱮᱨ ᱦᱚᱸᱭ ᱮᱜᱮᱨ ᱵᱟᱲᱟ ᱠᱮᱫ ᱜᱮᱭᱟ ᱠᱟᱹᱴᱤᱡ ᱫᱳᱥ ᱠᱚ᱾ ᱟᱫᱚ ᱡᱟᱭᱦᱳᱠ, ᱮᱠᱷᱚᱱ ᱡᱟᱦᱟᱸᱭᱮ ᱠᱟᱹᱢᱤᱭᱟ ᱩᱱᱤ ᱫᱚ ᱵᱷᱩᱞ ᱦᱚᱸᱭ ᱵᱷᱩᱞᱟ, ᱴᱷᱤᱠ ᱦᱚᱸᱭ ᱴᱷᱤᱠᱟ᱾ ᱟᱫᱚ ᱥᱤᱱᱤᱭᱟᱨ ᱠᱚᱣᱟᱜ ᱮᱜᱮᱨ ᱥᱮ ᱨᱳᱦᱮᱫ ᱫᱚ ᱟᱥᱤᱨᱵᱟᱫᱽ ᱢᱚᱱᱮ ᱠᱟᱛᱮᱫ ᱚᱱᱟ ᱠᱚ ᱥᱚᱝᱥᱳᱫᱷᱚᱱᱚᱜ ᱫᱚᱨᱠᱟᱨ ᱠᱟᱱᱟ᱾ ᱯᱟᱹᱦᱤᱞ ᱫᱚᱠᱚ ᱞᱟᱹᱭᱮᱫ ᱛᱟᱦᱮᱱᱟ, "Practice makes a man perfect." ᱱᱤᱛᱚᱜ ᱫᱚ ᱠᱤᱱᱛᱩ ᱚᱱᱟ ᱫᱚ ᱵᱟᱝ ᱦᱩᱭᱩᱜᱼᱟ᱾ ᱱᱤᱛᱚᱜ ᱫᱚ "Proper practice makes a man perfect." Proper ᱡᱟᱦᱟᱸᱭᱮ ᱯᱨᱮᱠᱴᱤᱥᱟ, ᱩᱱᱤᱜᱮ ᱯᱟᱨᱯᱷᱮᱠᱴ ᱮ ᱦᱩᱭᱩᱜᱼᱟ᱾ ᱟᱫᱚ ᱥᱩᱫᱷᱩ ᱯᱨᱮᱠᱴᱤᱥ ᱞᱮᱠᱷᱟᱡ ᱫᱚ ᱵᱟᱝ ᱦᱩᱭᱩᱜᱼᱟ, ᱯᱨᱚᱯᱟᱨ ᱯᱨᱮᱠᱴᱤᱥ ᱦᱩᱭᱩᱜᱼᱟ᱾ ᱚᱱᱟᱜᱮ ᱱᱩᱭᱟᱜ ᱥᱟᱸᱫᱮᱥ ᱠᱟᱛᱷᱟ ᱫᱚ᱾ ᱟᱹᱰᱤ ᱟᱹᱰᱤ ᱥᱟᱨᱦᱟᱣ ᱟᱨ ᱡᱚᱦᱟᱨ᱾